ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱟᱱᱚᱡᱽ ᱦᱟᱸᱥᱫᱟ ᱡᱤ ᱤᱭᱩᱴᱩᱵᱽ ᱪᱮᱱᱮᱞ᱾ ᱟᱨ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱩᱯᱟᱨ ᱦᱤᱴ ᱥᱮᱨᱮᱧ ᱤᱧ ᱥᱟᱡᱟᱣ ᱠᱟᱜ, ᱤᱧ ᱥᱟᱯᱲᱟᱣ ᱠᱟᱜ᱾ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮ ᱨᱮ, ᱡᱤᱣᱤ ᱨᱮ, ᱚᱱᱛᱚᱨ ᱨᱮ ᱜᱟᱹᱦᱤᱨ ᱛᱮ ᱟᱹᱰᱤ ᱵᱮᱥᱴ, ᱟᱹᱰᱤ ᱱᱟᱯᱟᱭ ᱯᱮ ᱵᱩᱡᱷᱟᱹᱣ ᱛᱟᱵᱚᱱᱟ᱾ ᱟᱥᱟᱭᱮᱫ ᱠᱟᱹᱱᱟᱹᱧ ᱡᱮ ᱢᱮᱱᱛᱮ ᱟᱹᱰᱤ ᱱᱟᱯᱟᱭ ᱜᱮᱯᱮ ᱵᱩᱡᱷᱟᱹᱣᱟ᱾ ᱛᱚ ᱫᱮᱞᱟᱝ ᱛᱚᱵᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ, ᱪᱮᱫ ᱞᱮᱠᱟ ᱫᱚ ᱵᱟᱝ, ᱱᱟᱥᱮ ᱠᱟᱹᱴᱤᱡ ᱵᱚᱱ ᱟᱛᱮᱱ ᱠᱟᱜ ᱜᱮ᱾ ᱢᱟᱥᱮ ᱫᱩᱞᱟᱹᱲ ᱩᱭᱦᱟᱹᱨ ᱢᱮ ᱥᱮᱫᱟᱭ ᱥᱟᱹᱜᱟᱹᱭ ᱛᱟᱞᱟᱝ, ᱢᱟᱞᱟ ᱯᱚᱛᱟᱢ ᱞᱮᱠᱟ ᱠᱩᱠᱩᱰᱩᱵᱩ᱾ ᱢᱟᱥᱮ ᱫᱩᱞᱟᱹᱲ ᱩᱭᱦᱟᱹᱨ ᱢᱮ ᱥᱮᱫᱟᱭ ᱥᱟᱹᱜᱟᱹᱭ ᱛᱟᱞᱟᱝ, ᱢᱟᱞᱟ ᱯᱚᱛᱟᱢ ᱞᱮᱠᱟ ᱠᱩᱠᱩᱰᱩᱵᱩ᱾ ᱱᱤᱛ ᱢᱟᱢ ᱡᱟᱶᱟᱭ ᱵᱟᱹᱜᱤᱣᱟᱫᱤᱧ ᱫᱩᱞᱟᱹᱲ, ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱱᱤᱛ ᱢᱟ ᱡᱟᱶᱟᱭ ᱵᱟᱹᱜᱤᱣᱟᱫᱤᱧᱟᱢ ᱫᱩᱞᱟᱹᱲ, ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱢᱟᱥᱮ ᱫᱩᱞᱟᱹᱲ ᱩᱭᱦᱟᱹᱨ ᱢᱮ ᱥᱮᱫᱟᱭ ᱥᱟᱹᱜᱟᱹᱭ ᱛᱟᱞᱟᱝ, ᱢᱟᱞᱟ ᱯᱚᱛᱟᱢ ᱞᱮᱠᱟ ᱠᱩᱠᱩᱰᱩᱵᱩ᱾ ᱢᱟᱥᱮ ᱫᱩᱞᱟᱹᱲ ᱩᱭᱦᱟᱹᱨ ᱢᱮ ᱥᱮᱫᱟᱭ ᱥᱟᱹᱜᱟᱹᱭ ᱛᱟᱞᱟᱝ, ᱢᱟᱞᱟ ᱯᱚᱛᱟᱢ ᱞᱮᱠᱟ ᱠᱩᱠᱩᱰᱩᱵᱩ᱾ ᱱᱤᱛ ᱢᱟ ᱡᱟᱶᱟᱭ ᱵᱟᱹᱜᱤᱣᱟᱫᱤᱧᱟᱢ ᱫᱩᱞᱟᱹᱲ, ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱱᱤᱛ ᱢᱟᱢ ᱡᱟᱶᱟᱭ ᱵᱟᱹᱜᱤᱣᱟᱫᱤᱧᱟᱢ ᱫᱩᱞᱟᱹᱲ, ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱱᱤᱛ ᱦᱚᱸ ᱫᱩᱞᱟᱹᱲ ᱢᱮᱱᱟᱜ ᱩᱠᱩ ᱪᱩᱠᱩ᱾ ᱜᱟᱛᱮ ᱠᱚ, ᱱᱚᱣᱟ ᱠᱷᱟᱴᱚ ᱢᱟᱪᱷᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱡᱩᱫᱤ ᱰᱟᱣᱩᱴ ᱯᱮ ᱵᱩᱡᱷᱟᱹᱣᱮᱫ ᱠᱟᱱ ᱠᱷᱟᱱ, ᱟᱯᱮ ᱠᱚᱢᱮᱱᱴ ᱠᱮ ᱢᱟᱫᱽᱫᱷᱚᱢ ᱛᱮᱯᱮ ᱠᱩᱞᱤ ᱫᱟᱲᱮᱭᱟᱹᱧᱟ ᱡᱮ ᱥᱮᱨᱮᱧ ᱨᱮᱱᱟᱜ ᱪᱮᱫ ᱜᱩᱱ ᱠᱟᱱᱟ ᱟᱨ ᱪᱮᱫ ᱫᱚ ᱵᱟᱝ᱾ ᱟᱨ ᱱᱚᱣᱟ ᱨᱮᱱᱟᱜ ᱡᱩᱫᱤ ᱜᱟᱵᱟᱱ ᱟᱸᱡᱚᱢ ᱥᱟᱱᱟᱭᱮᱫ ᱯᱮᱭᱟ, ᱱᱚᱣᱟ ᱥᱮᱨᱮᱧ ᱨᱮᱱᱟᱜ, ᱛᱚ ᱟᱯᱮ ᱠᱚᱢᱮᱱᱴ ᱠᱮ ᱢᱟᱫᱽᱫᱷᱚᱢ ᱛᱮᱯᱮ ᱠᱩᱞᱤ ᱫᱟᱲᱮᱭᱟᱹᱧᱟ᱾ ᱟᱨ ᱱᱮᱠᱥᱴ ᱴᱟᱭᱤᱢ ᱟᱯᱮ ᱱᱚᱣᱟ ᱥᱮᱨᱮᱧ ᱨᱮᱱᱟᱜ ᱜᱟᱵᱟᱱᱤᱧ ᱞᱟᱹᱭ ᱟᱯᱮᱭᱟ ᱡᱮ ᱢᱮᱱᱮᱛ ᱫᱚ ᱪᱮᱫ ᱠᱟᱱᱟ᱾ ᱛᱚ ᱜᱟᱛᱮ ᱠᱚ, ᱛᱮᱦᱮᱧᱟᱜ ᱥᱮᱨᱮᱧ ᱫᱚ ᱱᱤᱝᱠᱟ ᱜᱮ᱾ ᱟᱨ ᱱᱮᱠᱥᱴ ᱴᱟᱭᱤᱢ ᱟᱨᱚ ᱱᱟᱯᱟᱭ ᱱᱟᱯᱟᱭ ᱥᱮᱨᱮᱧ ᱟᱹᱜᱩ ᱠᱟᱛᱮᱧ ᱥᱮᱴᱮᱨᱚᱜᱼᱟ᱾ ᱤᱱᱟᱹ ᱦᱟᱹᱵᱤᱡ ᱛᱮ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱟᱪᱪᱷᱟ, ᱡᱚᱦᱟᱨ᱾